ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱥᱤᱫᱟ ᱚᱯᱷᱤᱥᱤᱭᱟᱞ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱜᱟᱛᱮ ᱠᱚ, ᱛᱮᱦᱮᱧ ᱫᱮᱞᱟᱵᱚᱱ ᱱᱚᱣᱟ ᱵᱷᱤᱰᱤᱭᱳ ᱨᱮ ᱟᱵᱚ ᱫᱚ ᱛᱷᱚᱲᱟ ᱜᱟᱱ ᱯᱨᱟᱭᱟᱜᱽᱨᱟᱡᱽ ᱨᱮ ᱦᱩᱭᱩᱜ ᱠᱟᱱ ᱠᱩᱢᱵᱷ ᱢᱮᱞᱟ ᱵᱟᱠᱷᱨᱟ ᱛᱮ ᱠᱤᱪᱷᱩ ᱵᱚᱱ ᱜᱟᱞᱢᱟᱨᱟᱜᱼᱟ᱾ ᱚᱸᱰᱮ ᱪᱮᱫ ᱠᱚ ᱦᱩᱭᱩᱜ ᱠᱟᱱᱟ, ᱛᱤᱱᱟᱹᱜ ᱵᱮᱥ, ᱛᱤᱱᱟᱹᱜ ᱵᱟᱹᱲᱤᱡ ᱦᱩᱭᱩᱜ ᱠᱟᱱᱟ, ᱚᱱᱟ ᱵᱟᱠᱷᱨᱟ ᱛᱮᱜᱮ ᱫᱮᱞᱟ ᱛᱷᱚᱲᱟ ᱜᱟᱱ ᱵᱚᱱ ᱵᱟᱰᱟᱭ ᱧᱟᱢᱟ᱾ ᱛᱚᱵᱮ ᱫᱮᱞᱟ ᱵᱚᱱ ᱵᱤᱱᱟᱹ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱞᱮᱜᱮ᱾ ᱛᱚᱵᱮ ᱜᱟᱛᱮ ᱠᱚ, ᱢᱤᱫᱴᱮᱱ ᱦᱤᱱᱫᱩ ᱫᱷᱚᱨᱚᱢ ᱨᱮᱭᱟᱜ ᱟᱹᱰᱤ ᱢᱟᱨᱟᱝ ᱢᱮᱞᱟ ᱦᱩᱭᱩᱜ ᱠᱟᱱᱟ ᱩᱛᱛᱚᱨ ᱯᱨᱚᱫᱮᱥ ᱯᱨᱟᱭᱟᱜᱽᱨᱟᱡᱽ ᱨᱮ, ᱟᱨ ᱚᱱᱟ ᱫᱚᱠᱚ ᱢᱮᱛᱟᱜ ᱠᱟᱱᱟ ᱠᱩᱢᱵᱷ ᱢᱮᱞᱟ᱾ ᱢᱮᱱ ᱮᱫᱟ ᱠᱚ ᱚᱸᱰᱮ ᱫᱚ ᱜᱟᱝᱜᱟ ᱜᱟᱰᱟ ᱦᱮᱱᱟᱜᱼᱟ, ᱟᱨ ᱚᱱᱟ ᱜᱟᱝᱜᱟ ᱜᱟᱰᱟ ᱨᱮ ᱡᱟᱦᱟᱸᱭ ᱯᱟᱭᱨᱟ ᱞᱮᱱᱠᱷᱟᱱ ᱩᱱᱤ ᱫᱚ ᱟᱭᱟᱜ ᱛᱤᱱᱟᱹᱜ ᱯᱟᱯ ᱮ ᱠᱟᱹᱢᱤ ᱟᱠᱟᱫ ᱥᱮ ᱯᱟᱯ ᱟᱠᱟᱫ, ᱚᱱᱟ ᱫᱚ ᱥᱟᱱᱟᱢ ᱟᱹᱨᱩᱵ ᱥᱟᱯᱷᱟᱜ ᱛᱟᱭᱟ, ᱟᱨ ᱩᱱᱤ ᱫᱚᱭ ᱮᱠᱟᱞᱛᱮ ᱯᱚᱵᱤᱛᱨᱚ ᱩᱛᱟᱹᱨᱚᱜᱼᱟ᱾ ᱟᱫᱚ ᱚᱱᱟ ᱤᱭᱟᱹᱛᱮ ᱜᱚᱴᱟ ᱫᱤᱥᱚᱢ ᱨᱮᱱ ᱦᱚᱲ ᱚᱸᱰᱮ ᱥᱮᱱ ᱠᱟᱛᱮ ᱠᱚ ᱯᱩᱡᱟᱹ ᱯᱟᱴ ᱮᱫᱟ ᱟᱨ ᱚᱱᱟ ᱜᱟᱝᱜᱟ ᱜᱟᱰᱟ ᱨᱮᱠᱚ ᱩᱢ ᱯᱟᱭᱨᱟ ᱥᱟᱯᱷᱟᱜ ᱠᱟᱱᱟ᱾ ᱟᱨ ᱚᱱᱟ ᱫᱚ ᱮᱠᱮᱱ ᱦᱤᱱᱫᱩ ᱫᱷᱚᱨᱚᱢᱟᱜ ᱯᱩᱡᱟᱹ ᱟᱥᱛᱷᱟᱱ ᱠᱟᱱᱟ ᱥᱮ ᱯᱩᱡᱟᱹ ᱯᱚᱨᱚᱵᱽ ᱠᱟᱱᱟ, ᱢᱮᱱᱠᱷᱟᱱ ᱥᱟᱱᱟᱢ ᱡᱟᱹᱛᱤ ᱨᱮᱱ ᱦᱚᱲ ᱚᱸᱰᱮ ᱠᱚ ᱪᱟᱞᱟᱜ ᱠᱟᱱᱟ᱾ ᱛᱚᱵᱮ ᱜᱟᱛᱮ ᱠᱚ, ᱚᱱᱟ ᱢᱮᱞᱟ ᱨᱮᱜᱮ ᱢᱳᱱᱟᱞᱤᱥᱟ ᱵᱷᱳᱥᱞᱮ ᱧᱩᱛᱩᱢᱟᱱᱤᱡ ᱢᱤᱫᱴᱮᱱ ᱠᱩᱲᱤ ᱜᱤᱫᱽᱨᱟᱹ ᱟᱹᱰᱤ ᱡᱳᱨᱮ ᱵᱷᱟᱭᱨᱟᱞ ᱮᱱᱟ᱾ ᱟᱨ ᱱᱤᱛᱚᱜ ᱚᱱᱟ ᱡᱟᱭᱜᱟ ᱨᱮᱜᱮ ᱥᱮ ᱚᱱᱟ ᱫᱷᱚᱨᱚᱢ ᱟᱥᱛᱷᱟᱱ ᱨᱮᱜᱮ ᱟᱹᱰᱤ ᱢᱩᱥᱠᱤᱞᱟᱜ ᱦᱩᱭ ᱟᱠᱟᱱᱟ ᱥᱮ ᱦᱩᱭᱩᱜ ᱠᱟᱱᱟ᱾ ᱟᱨ ᱚᱱᱟ ᱥᱚᱢᱟᱫᱷᱟᱱ ᱞᱟᱹᱜᱤᱫ ᱡᱟᱦᱟᱸᱭ ᱚᱸᱰᱮᱱᱤᱡ ᱥᱚᱨᱠᱟᱨ ᱠᱟᱱᱟᱭ, ᱩᱱᱤ ᱫᱚ ᱵᱟᱭ ᱫᱷᱮᱭᱟᱱᱮᱫ ᱠᱟᱱᱟ᱾ ᱚᱸᱰᱮᱱᱤᱡ ᱢᱩᱠᱷᱭᱚᱢᱚᱱᱛᱨᱤ ᱟᱫᱤᱛᱭᱚᱱᱟᱛᱷ ᱭᱳᱜᱤ ᱵᱟᱭ ᱢᱮᱫ ᱞᱩᱛᱩᱨᱟᱜ ᱠᱟᱱᱟ᱾ ᱟᱨ ᱚᱸᱰᱮ ᱫᱚ ᱟᱹᱰᱤᱜᱟᱱ ᱦᱚᱲ ᱱᱤᱛᱚᱜ ᱠᱚ ᱜᱚᱡ ᱟᱠᱟᱱᱟ᱾ ᱚᱸᱰᱮ ᱫᱚ ᱵᱟᱨ ᱫᱚᱢ ᱵᱷᱟᱜᱽᱫᱟᱹᱲ ᱢᱟᱪᱟᱣᱱᱟ, ᱦᱚᱲ ᱠᱚ ᱫᱟᱹᱲᱮᱫ ᱠᱟᱱᱟ, ᱟᱨ ᱡᱟᱦᱟᱸᱭ ᱦᱚᱲ ᱠᱚ ᱧᱩᱨᱦᱟᱹᱜ ᱠᱟᱱᱟ ᱥᱮ ᱠᱚ ᱜᱤᱛᱤᱡ ᱟᱠᱟᱱᱟ, ᱩᱱᱠᱩ ᱫᱚᱠᱚ ᱞᱮᱵᱮᱫ ᱜᱚᱡ ᱩᱛᱟᱹᱨᱮᱫ ᱠᱚᱣᱟ᱾ ᱟᱨ ᱱᱚᱝᱠᱟ ᱞᱮᱠᱟᱛᱮ ᱟᱹᱰᱤᱜᱟᱱ ᱦᱚᱲ ᱠᱚ ᱚᱸᱰᱮ ᱠᱚ ᱜᱚᱡ ᱮᱱᱟ᱾ ᱟᱨ ᱜᱚᱡ ᱮᱱ ᱠᱷᱟᱡ ᱠᱚ, ᱩᱱᱠᱩ ᱜᱚᱡ ᱦᱚᱲ ᱦᱚᱸ ᱢᱩᱠᱷᱭᱚᱢᱚᱱᱛᱨᱤ ᱚᱸᱰᱮᱱ ᱠᱚ ᱥᱟᱱᱟᱢ ᱜᱚᱡ ᱦᱚᱲᱮ ᱩᱠᱩ ᱠᱮᱫ ᱠᱚᱣᱟ, ᱟᱹᱰᱤ ᱠᱚᱢ ᱜᱮ ᱥᱚᱫᱚᱨ ᱠᱮᱫ ᱠᱚᱣᱟ ᱢᱤᱰᱤᱭᱟ ᱨᱮ ᱥᱮ ᱥᱚᱢᱟᱪᱟᱨ ᱠᱚᱨᱮ ᱫᱚ᱾ ᱟᱫᱚ ᱱᱚᱝᱠᱟᱛᱮ ᱚᱱᱟ ᱟᱥᱛᱷᱟᱱ ᱟᱹᱰᱤ ᱢᱩᱥᱠᱤᱞᱟᱜ ᱦᱩᱭ ᱠᱟᱱᱟ᱾ ᱜᱟᱛᱮ ᱠᱚ, ᱟᱨ ᱫᱩᱠ ᱨᱮᱭᱟᱜ ᱠᱟᱛᱷᱟ ᱫᱚ ᱱᱚᱣᱟ ᱜᱮ, ᱚᱸᱰᱮ ᱠᱚ ᱥᱮᱱ ᱟᱠᱟᱱ ᱟᱭᱢᱟ ᱦᱤᱱᱫᱩ ᱵᱚᱭᱦᱟ ᱢᱤᱥᱨᱟ ᱠᱚ ᱥᱮ ᱦᱟᱲᱟᱢ ᱵᱩᱲᱦᱤ ᱜᱚᱜᱚ ᱵᱟᱵᱟ ᱠᱚ, ᱚᱸᱰᱮ ᱟᱹᱰᱤ ᱜᱟᱱ ᱦᱚᱲ ᱠᱚ ᱟᱠᱚᱨᱮᱱ ᱯᱚᱨᱤᱵᱟᱨ ᱠᱷᱚᱡ ᱠᱚ ᱟᱫ ᱟᱠᱟᱱᱟ᱾ ᱟᱨ ᱱᱤᱛ ᱦᱟᱹᱵᱤᱡ ᱛᱮ ᱥᱚᱯᱛᱟᱦ ᱫᱤᱱ ᱦᱩᱭᱩᱜ ᱠᱟᱱᱟ, 10 ᱫᱤᱱ ᱦᱩᱭᱩᱜ ᱠᱟᱱᱟ, 15 ᱫᱤᱱ ᱦᱩᱭᱩᱜ ᱠᱟᱱᱟ, ᱢᱮᱱᱠᱷᱟᱱ ᱚᱸᱰᱮ ᱵᱟᱠᱚ ᱧᱟᱢ ᱨᱩᱣᱟᱹᱲ ᱟᱠᱟᱫ ᱠᱚᱣᱟ, ᱟᱨ ᱵᱟᱝ ᱫᱚ ᱩᱱᱠᱩ ᱚᱲᱟᱜ ᱛᱮᱠᱚ ᱦᱮᱡ ᱟᱠᱟᱱᱟ᱾ ᱛᱚ ᱱᱚᱜᱼᱚᱭ ᱱᱚᱣᱟ ᱠᱚ ᱟᱹᱰᱤ ᱢᱩᱥᱠᱤᱞᱟᱜ ᱚᱸᱰᱮ ᱦᱩᱭᱩᱜ ᱠᱟᱱᱟ᱾ ᱟᱨ ᱮᱱᱛᱮᱦᱚᱸ ᱵᱷᱟᱨᱚᱛ ᱥᱚᱨᱠᱟᱨ ᱥᱮ ᱨᱟᱡᱽᱡᱚ ᱥᱚᱨᱠᱟᱨ ᱦᱚᱸ ᱚᱸᱰᱮ ᱡᱟᱦᱟᱱᱟᱜ ᱵᱟᱭ ᱥᱩᱵᱤᱫᱷᱟᱭᱮᱫᱟ᱾ ᱯᱩᱞᱤᱥ ᱯᱨᱚᱥᱟᱥᱚᱱ ᱟᱹᱰᱤᱜᱟᱱ ᱦᱚᱲ ᱢᱮᱱᱟᱜ ᱠᱚᱜᱮᱭᱟ, ᱢᱮᱱᱠᱷᱟᱱ ᱩᱱᱠᱩ ᱦᱚᱸ ᱵᱮᱥᱛᱮ ᱵᱟᱠᱚ ᱫᱷᱮᱭᱟᱱᱮᱫ ᱠᱟᱱᱟ᱾ ᱛᱚᱵᱮ ᱜᱟᱛᱮ ᱠᱚ, ᱟᱹᱰᱤ ᱫᱩᱠ ᱨᱮᱭᱟᱜ ᱠᱟᱛᱷᱟ, ᱱᱚᱝᱠᱟ ᱡᱩᱫᱤ ᱥᱚᱨᱠᱟᱨ ᱵᱟᱭ ᱫᱷᱮᱭᱟᱱᱟᱜ ᱠᱷᱟᱡ, ᱛᱚᱵᱮ ᱱᱚᱝᱠᱟ ᱞᱟᱹᱴᱩ ᱞᱟᱹᱴᱩ ᱫᱷᱚᱨᱚᱢ ᱟᱥᱛᱷᱟᱱ ᱫᱚ ᱪᱟᱞᱟᱜ ᱦᱚᱸ ᱟᱹᱰᱤ ᱢᱩᱥᱠᱤᱞ ᱜᱮᱭᱟ ᱟᱨ ᱵᱟᱝ ᱪᱟᱞᱟᱜ ᱞᱟᱹᱠᱛᱤ ᱠᱟᱱᱟ᱾ ᱱᱤᱛᱚᱜ ᱱᱚᱣᱟ ᱫᱷᱩᱲᱤ ᱫᱷᱟᱹᱨᱛᱤ ᱯᱟᱯ ᱛᱮ ᱯᱮᱨᱮᱡ ᱮᱱᱟ, ᱟᱨ ᱱᱚᱝᱠᱟ ᱨᱮᱜᱮ ᱚᱱᱟ ᱯᱟᱯ ᱨᱮᱭᱟᱜ ᱥᱟᱹᱡᱟᱹᱭ ᱟᱵᱚ ᱢᱟᱱᱣᱟ ᱡᱟᱹᱛᱤ ᱵᱚᱱ ᱧᱟᱢ ᱮᱫᱟ᱾ ᱱᱚᱝᱠᱟᱱ ᱞᱟᱹᱴᱩ ᱞᱟᱹᱴᱩ ᱫᱷᱚᱨᱚᱢ ᱟᱥᱛᱷᱟᱱ ᱨᱮ ᱥᱮᱱ ᱠᱟᱛᱮ ᱟᱯᱱᱟᱨᱟᱜ ᱡᱤᱣᱤ ᱵᱚᱱ ᱟᱞᱟᱭ ᱜᱤᱰᱤ ᱠᱟᱜ ᱠᱟᱱᱟ᱾ ᱛᱚᱵᱮ ᱱᱚᱣᱟ ᱠᱚ ᱟᱹᱰᱤ ᱫᱩᱠ ᱨᱮᱭᱟᱜ ᱠᱟᱛᱷᱟ ᱠᱟᱱᱟ, ᱥᱮ ᱟᱹᱰᱤ ᱫᱩᱠ ᱨᱮᱭᱟᱜ ᱠᱷᱚᱵᱚᱨ ᱠᱟᱱᱟ᱾ ᱛᱚᱵᱮ ᱜᱟᱛᱮ ᱠᱚ, ᱱᱚᱣᱟ ᱠᱩᱢᱵᱷ ᱢᱮᱞᱟ ᱨᱮ ᱡᱷᱟᱲᱠᱷᱚᱸᱰ ᱨᱮᱱ ᱥᱟᱱᱟᱢ ᱠᱷᱚᱡ ᱴᱚᱯ ᱤᱭᱩᱴᱩᱵᱟᱨ ᱟᱵᱚᱨᱮᱱ ᱢᱚᱱᱳᱡᱽ ᱫᱮ ᱵᱚᱭᱦᱟ ᱨᱮᱱ ᱟᱡ ᱛᱮᱧᱟᱝ ᱦᱚᱸᱭ ᱟᱫ ᱟᱠᱟᱱᱟ, ᱟᱨ ᱛᱮᱦᱮᱧ ᱦᱟᱹᱵᱤᱡ ᱛᱮ ᱩᱱᱤ ᱫᱚ ᱵᱟᱭ ᱧᱟᱢ ᱨᱩᱣᱟᱹᱲ ᱠᱟᱱᱟ᱾ ᱜᱟᱛᱮ ᱠᱚ, ᱤᱧ ᱱᱚᱣᱟ ᱵᱷᱤᱰᱤᱭᱳ ᱨᱮ ᱩᱱᱤᱭᱟᱜ ᱯᱷᱳᱴᱳᱧ ᱞᱟᱜᱟᱣᱮᱫ ᱠᱟᱱᱟ ᱦᱟᱸᱜ᱾ ᱡᱩᱫᱤ ᱟᱯᱮ ᱩᱱᱤ ᱯᱮ ᱡᱟᱦᱟᱸ ᱨᱮᱜᱮ ᱯᱮ ᱧᱟᱢᱮ ᱞᱮᱠᱷᱟᱱ, ᱩᱱᱤ ᱫᱚ ᱥᱟᱵ ᱠᱟᱛᱮ ᱫᱚᱦᱚᱭ ᱯᱮ᱾ ᱟᱨ ᱢᱚᱱᱳᱡᱽ ᱫᱮ ᱡᱟᱦᱟᱸ ᱱᱚᱢᱵᱚᱨᱮ ᱮᱢ ᱟᱠᱟᱫ, ᱚᱱᱟ ᱱᱚᱢᱵᱚᱨ ᱨᱮ ᱯᱷᱳᱱ ᱠᱟᱛᱮ ᱩᱱᱤ ᱟᱠᱚ ᱚᱲᱟᱜ ᱛᱮ ᱟᱹᱜᱩ ᱥᱮᱴᱮᱨ ᱠᱟᱭ ᱯᱮ᱾ ᱟᱯᱮ ᱫᱚ ᱤᱱᱟᱢ ᱛᱚᱨ ᱨᱮ ᱟᱯᱮ ᱯᱮ ᱧᱟᱢᱟ 50,000 ᱴᱟᱠᱟ᱾ ᱛᱚᱵᱮ ᱜᱟᱛᱮ ᱠᱚ, ᱚᱱᱟ ᱯᱨᱚᱭᱟᱜᱽᱨᱟᱡᱽ ᱨᱮ ᱡᱟᱦᱟᱸ ᱵᱷᱟᱜᱽᱫᱟᱹᱲ ᱥᱮ ᱦᱚᱲ ᱠᱚ ᱫᱟᱹᱲ ᱡᱚᱝ ᱠᱟᱱ, ᱪᱮᱫ ᱞᱟᱹᱜᱤᱫ ᱠᱚ ᱫᱟᱹᱲ ᱡᱚᱝ ᱠᱟᱱᱟ, ᱱᱚᱣᱟ ᱫᱚ ᱟᱹᱰᱤ ᱢᱩᱥᱠᱤᱞ ᱠᱟᱛᱷᱟ ᱠᱟᱱᱟ᱾ ᱵᱟᱰᱟᱭ ᱧᱟᱢᱚᱜ ᱠᱟᱱᱟ, ᱥᱮ ᱤᱧ ᱦᱚᱸ ᱢᱤᱫᱴᱮᱱ ᱠᱩᱞᱤ ᱞᱮᱫᱮᱭᱟᱹᱧ, ᱚᱸᱰᱮ ᱪᱟᱞᱟᱣ ᱞᱮᱱ ᱩᱱᱤ ᱦᱚᱲ ᱜᱮ, ᱡᱮ ᱪᱤᱠᱟᱹᱛᱮ ᱚᱸᱰᱮ ᱱᱚᱣᱟ ᱜᱷᱚᱴᱚᱱᱟ ᱠᱚ ᱜᱷᱟᱴᱟᱜ ᱠᱟᱱᱟ᱾ ᱛᱚ ᱩᱱᱤᱭᱟᱜ ᱞᱟᱹᱭ ᱦᱤᱥᱟᱹᱵ ᱛᱮ ᱜᱟᱛᱮ ᱠᱚ, ᱚᱸᱰᱮ ᱫᱚ ᱡᱟᱦᱟᱸᱭ ᱩᱱᱠᱩ ᱱᱟᱜᱟ ᱵᱟᱵᱟ ᱠᱚ ᱢᱮᱛᱟᱣ ᱠᱚ ᱠᱟᱱ, ᱩᱱᱠᱩ ᱫᱚ ᱵᱚᱦᱩᱛ VIP ᱯᱩᱡᱟᱨᱤ ᱠᱟᱱᱟ ᱠᱚ᱾ ᱟᱨ ᱩᱱᱠᱩ ᱡᱩᱫᱤ ᱠᱚ ᱦᱤᱡᱩᱜ ᱠᱟᱱᱟ ᱯᱩᱡᱟᱹᱭ ᱞᱟᱹᱜᱤᱫ, ᱩᱱ ᱜᱷᱟᱹᱲᱤᱡ ᱜᱮ ᱩᱱᱠᱩᱣᱟᱜ ᱜᱟᱹᱰᱤ ᱠᱚ ᱦᱤᱡᱩᱜ ᱠᱟᱱᱟ, ᱩᱱᱠᱩ ᱫᱚ ᱪᱤᱞᱤ ᱦᱚᱲ ᱦᱚᱸ ᱵᱟᱠᱚ ᱧᱮᱞ ᱩᱨᱩᱢᱮᱫ ᱠᱚᱣᱟ᱾ ᱟᱨ ᱩᱱᱠᱩ ᱫᱚ ᱨᱟᱜᱽᱲᱟᱣ ᱠᱟᱛᱮ ᱠᱚ ᱛᱟᱵ ᱮᱫ ᱠᱚᱣᱟ᱾ ᱚᱱᱟ ᱠᱚ ᱵᱚᱛᱚᱨ ᱛᱮᱜᱮ ᱩᱱᱠᱩ ᱫᱚ, ᱦᱚᱲ ᱫᱚ ᱚᱸᱰᱮᱱ ᱠᱚ ᱵᱷᱤᱲ ᱵᱷᱟᱲᱟᱠᱟ ᱟᱹᱰᱤ ᱡᱳᱨ ᱠᱚ ᱧᱤᱨ ᱡᱚᱝ ᱠᱟᱱᱟ ᱟᱨ ᱠᱚ ᱫᱟᱹᱲ ᱫᱟ ᱵᱚᱛᱚᱨ ᱛᱮ᱾ ᱟᱨ ᱱᱚᱝᱠᱟ ᱫᱟᱹᱲ ᱨᱮᱜᱮ ᱡᱟᱦᱟᱸᱭ ᱦᱚᱲ ᱠᱚ ᱜᱤᱛᱤᱡ ᱵᱟᱲᱟ ᱠᱚᱜ ᱠᱟᱱᱟ, ᱩᱱᱠᱩ ᱫᱚᱠᱚ ᱞᱮᱵᱮᱫ ᱜᱚᱡ ᱮᱫ ᱠᱚᱣᱟ᱾ ᱟᱫᱚ ᱱᱚᱜᱼᱚᱭ ᱱᱚᱝᱠᱟ ᱛᱮ ᱚᱸᱰᱮ ᱫᱚ ᱟᱹᱰᱤ ᱢᱩᱥᱠᱤᱞᱟᱜ ᱦᱩᱭᱩᱜ ᱠᱟᱱᱟ᱾ ᱛᱚᱵᱮ ᱜᱟᱛᱮ ᱠᱚ, ᱱᱚᱣᱟ ᱠᱚ ᱧᱮᱞ ᱥᱮ ᱱᱚᱣᱟ ᱠᱚ ᱪᱮᱫ ᱞᱮᱠᱟᱛᱮ ᱥᱚᱢᱟᱫᱷᱟᱱᱚᱜᱼᱟ, ᱱᱚᱣᱟ ᱫᱚ ᱥᱚᱨᱠᱟᱨᱟᱜ ᱠᱩᱨᱩᱢᱩᱴᱩ ᱡᱟᱹᱨᱩᱲ ᱠᱟᱱ ᱛᱟᱭᱟ, ᱢᱮᱱᱠᱷᱟᱱ ᱩᱱᱤ ᱫᱚ ᱮᱠᱟᱞ ᱜᱮ ᱵᱟᱭ ᱢᱮᱫ ᱞᱩᱛᱩᱨᱟᱜ ᱠᱟᱱᱟ᱾ ᱟᱨ ᱚᱸᱰᱮ ᱵᱟᱭ ᱫᱷᱮᱭᱟᱱ ᱟᱠᱚ ᱠᱟᱱᱟ ᱚᱠᱚᱭ ᱦᱚᱸ᱾ ᱟᱫᱚ ᱚᱱᱟᱛᱤᱧ ᱢᱮᱱᱟ, ᱱᱚᱝᱠᱟᱱ ᱡᱟᱭᱜᱟ ᱨᱮ ᱪᱟᱞᱟᱜ ᱵᱟᱝ ᱫᱚᱨᱠᱟᱨ ᱟᱨ ᱟᱞᱚᱯᱮ ᱪᱟᱞᱟᱜ ᱛᱟᱵᱚᱱᱟ᱾ ᱯᱩᱡᱟᱹᱭ ᱨᱮᱭᱟᱜ ᱠᱟᱱ ᱠᱷᱟᱡ ᱟᱯᱱᱟᱨ ᱥᱩᱨ ᱨᱮ ᱡᱟᱦᱟᱸ ᱢᱚᱱᱫᱤᱨ ᱢᱮᱱᱟᱜ, ᱚᱸᱰᱮ ᱜᱮ ᱯᱩᱡᱟᱹᱭ ᱛᱟᱵᱚᱱ ᱯᱮ᱾ ᱟᱨ ᱚᱸᱰᱮ ᱠᱷᱚᱡ ᱜᱮ ᱵᱷᱟᱜᱽᱣᱟᱱ ᱫᱚᱭ ᱟᱯᱮ ᱟᱥᱤᱥ ᱮ ᱮᱢᱟᱣᱟᱯᱮᱭᱟ᱾ ᱪᱮᱫᱟᱜ ᱥᱮ ᱥᱟᱱᱟᱢᱟᱜ ᱢᱚᱱᱮ ᱨᱮᱜᱮ ᱦᱮᱱᱟᱜᱼᱟ᱾ ᱟᱢ ᱡᱩᱫᱤ ᱵᱷᱟᱹᱜᱤ ᱦᱚᱲ ᱠᱟᱱᱟᱢ, ᱵᱷᱟᱹᱜᱤ ᱢᱚᱱᱮᱭᱟᱱ ᱦᱚᱲ ᱠᱟᱱᱟᱢ, ᱛᱚᱵᱮ ᱟᱢ ᱞᱟᱹᱜᱤᱫ ᱵᱷᱟᱜᱽᱣᱟᱱ ᱦᱚᱸ ᱵᱷᱟᱹᱜᱤ ᱜᱮᱭᱟᱭ᱾ ᱛᱚᱵᱮ ᱫᱮᱞᱟ ᱵᱚᱱ ᱞᱟᱦᱟ ᱥᱮᱫ ᱵᱷᱤᱰᱤᱭᱳ ᱨᱮ ᱵᱟᱱᱟ ᱦᱩᱣᱟ ᱛᱟᱦᱮᱱ ᱛᱟᱵᱚᱱ ᱯᱮ᱾ ᱟᱨᱦᱚᱸ ᱜᱟᱛᱮ, ᱱᱚᱣᱟ ᱠᱩᱢᱵᱷ ᱢᱮᱞᱟ ᱨᱮᱜᱮ ᱟᱸᱡᱚᱢᱚᱜ ᱠᱟᱱᱟ ᱟᱹᱰᱤ ᱫᱩᱠ ᱨᱮᱭᱟᱜ ᱠᱷᱚᱵᱚᱨ, ᱡᱮ ᱟᱹᱰᱤ ᱜᱟᱱ ᱦᱟᱲᱟᱢ ᱵᱩᱲᱦᱤ ᱜᱚᱜᱚ ᱵᱟᱵᱟ ᱚᱸᱰᱮ ᱠᱚ ᱟᱹᱜᱩ ᱦᱚᱴᱚ ᱠᱟᱛᱮ ᱠᱚ ᱫᱟᱹᱲ ᱵᱟᱹᱜᱤᱭᱟᱠᱚ ᱠᱟᱱᱟ ᱟᱯᱱᱟᱨ ᱨᱮᱱ ᱦᱚᱯᱚᱱ ᱠᱤᱢᱤᱱ ᱜᱮ᱾ ᱱᱚᱣᱟ ᱫᱚ ᱟᱹᱰᱤ ᱫᱩᱠ ᱨᱮᱭᱟᱜ ᱠᱷᱚᱵᱚᱨ ᱠᱟᱱᱟ᱾ ᱪᱮᱫᱟᱜ ᱥᱮ ᱩᱱᱠᱩ ᱦᱟᱲᱟᱢ ᱵᱩᱲᱦᱤ ᱦᱚᱲ ᱫᱚ ᱚᱸᱰᱮ ᱠᱷᱚᱱ ᱵᱟᱠᱚ ᱨᱩᱣᱟᱹᱲ ᱫᱟᱲᱮᱭᱟᱜᱼᱟ᱾ ᱪᱮᱫᱟᱜ ᱩᱱᱠᱩ ᱫᱚ ᱵᱟᱠᱚ ᱫᱤᱥᱟᱹᱭᱟ ᱚᱠᱟ ᱥᱮᱫ ᱛᱮᱠᱚ ᱦᱮᱡ ᱞᱮᱱᱟ, ᱪᱮᱫ ᱛᱮᱠᱚ ᱦᱮᱡ ᱞᱮᱱᱟ᱾ ᱚᱱᱟᱛᱮ ᱦᱟᱲᱟᱢ ᱵᱩᱲᱦᱤ ᱜᱚᱜᱚ ᱵᱟᱵᱟ ᱦᱚᱸ ᱚᱱᱟ ᱯᱩᱡᱟᱹ ᱟᱥᱛᱷᱟᱱ ᱨᱮ ᱪᱟᱞᱟᱜ ᱫᱚ ᱵᱟᱝ ᱡᱟᱹᱨᱩᱲᱟ᱾ ᱯᱷᱩᱥᱞᱟᱹᱣ ᱠᱟᱛᱮ ᱟᱯᱱᱟᱨ ᱨᱮᱱ ᱦᱚᱯᱚᱱ ᱠᱤᱢᱤᱱ ᱜᱮ ᱤᱫᱤ ᱢᱮᱭᱟ ᱟᱨ ᱚᱸᱰᱮ ᱫᱟᱹᱲ ᱵᱟᱹᱜᱤ ᱦᱚᱴᱚᱣᱟᱢᱟ, ᱱᱚᱣᱟ ᱫᱚ ᱟᱹᱰᱤ ᱫᱩᱠ ᱨᱮᱭᱟᱜ ᱠᱟᱛᱷᱟ ᱠᱟᱱᱟ᱾ ᱟᱨ ᱩᱱᱠᱩ ᱦᱚᱯᱚᱱ ᱠᱤᱢᱤᱱ ᱦᱚᱸ ᱟᱹᱰᱤ ᱵᱟᱹᱲᱤᱡ ᱠᱚ ᱠᱟᱹᱢᱤᱭᱮᱫᱟ᱾ ᱱᱚᱣᱟ ᱫᱚ ᱚᱱᱠᱟ ᱫᱚ ᱚᱠᱟᱴᱟᱜ ᱫᱷᱚᱨᱚᱢ ᱥᱟᱥᱛᱨᱚ ᱨᱮᱜᱮ ᱵᱟᱝ ᱚᱞ ᱟᱠᱟᱱᱟ ᱡᱮ ᱢᱮᱱᱛᱮ ᱜᱚᱜᱚ ᱵᱟᱵᱟ ᱠᱚ ᱦᱟᱲᱟᱢ ᱵᱩᱲᱦᱤ ᱞᱮᱱᱠᱷᱟᱱ ᱡᱟᱦᱟᱸ ᱨᱮ ᱤᱫᱤ ᱜᱤᱰᱤ ᱦᱚᱴᱚ ᱠᱟᱭ ᱢᱮ᱾ ᱱᱚᱣᱟ ᱫᱚ ᱟᱢ ᱯᱩᱱᱭᱟᱹ ᱫᱚ ᱵᱟᱢ ᱠᱟᱹᱢᱤᱭᱮᱫᱟ, ᱵᱤᱪᱠᱚᱢ ᱟᱢ ᱫᱚ ᱟᱹᱰᱤ ᱢᱟᱨᱟᱝ ᱯᱟᱯ ᱮᱢ ᱠᱟᱹᱢᱤᱭᱮᱫᱟ᱾ ᱟᱢ ᱡᱟᱦᱟᱸ ᱛᱤᱱᱟᱹᱜ ᱮᱢ ᱫᱷᱚᱨᱚᱢ ᱨᱮᱦᱚᱸ ᱟᱢ ᱫᱚ ᱫᱷᱚᱨᱚᱢ ᱫᱚ ᱵᱟᱝ ᱦᱩᱭᱩᱜ ᱛᱟᱢᱟ, ᱟᱢ ᱫᱚ ᱯᱟᱯ ᱮᱢ ᱠᱟᱹᱢᱤᱭᱮᱫᱟ ᱟᱨ ᱯᱟᱯ ᱨᱮᱭᱟᱜ ᱥᱟᱹᱡᱟᱹᱭ ᱫᱚ ᱟᱢ ᱫᱚ ᱥᱤᱫᱷᱟᱹ ᱱᱚᱨᱚᱠ ᱠᱩᱱᱰ ᱨᱮ ᱠᱷᱟᱫᱽᱞᱮ ᱚᱪᱚᱜᱼᱟ ᱦᱟᱯᱮᱱ ᱫᱤᱱ ᱨᱮ᱾ ᱛᱚ ᱱᱚᱝᱠᱟ ᱫᱚ ᱵᱟᱝ ᱠᱟᱹᱢᱤ ᱡᱟᱹᱨᱩᱲ ᱠᱟᱱᱟ᱾ ᱡᱟᱦᱟᱸᱭ ᱵᱚᱭᱦᱟ ᱢᱤᱥᱨᱟ ᱠᱚ ᱱᱚᱝᱠᱟ ᱯᱮ ᱠᱟᱹᱢᱤ ᱟᱠᱟᱫ ᱠᱷᱟᱱ, ᱫᱟᱭᱟ ᱠᱟᱛᱮ ᱟᱯᱱᱟᱨ ᱜᱚᱜᱚ ᱵᱟᱵᱟ ᱡᱟᱦᱟᱸ ᱨᱮᱜᱮ ᱯᱮ ᱤᱫᱤ ᱜᱤᱰᱤ ᱦᱚᱴᱚ ᱟᱠᱟᱫ ᱠᱚ ᱠᱷᱟᱱ, ᱩᱱᱠᱩ ᱫᱚ ᱟᱹᱜᱩ ᱨᱩᱣᱟᱹᱲ ᱠᱚᱯᱮ᱾ ᱛᱚᱵᱮ ᱜᱮ ᱟᱯᱮᱭᱟᱜ ᱵᱷᱟᱜᱮᱭᱟᱜ ᱫᱚ ᱦᱩᱭᱩᱜᱼᱟ, ᱟᱨ ᱵᱟᱝᱠᱷᱟᱱ ᱟᱯᱮ ᱥᱟᱹᱡᱟᱹᱭ ᱫᱚ ᱜᱚᱡ ᱠᱟᱛᱮ ᱦᱚᱸᱯᱮ ᱧᱟᱢ ᱜᱮᱭᱟ᱾ ᱱᱚᱣᱟ ᱫᱚ ᱟᱹᱰᱤ ᱢᱩᱥᱠᱤᱞᱟᱜ ᱦᱩᱭ ᱫᱟᱲᱮᱭᱟᱜᱼᱟ ᱟᱯᱮ ᱞᱟᱹᱜᱤᱫ᱾ ᱛᱚᱵᱮ ᱜᱟᱛᱮ ᱠᱚ, ᱫᱮᱞᱟ ᱵᱚᱱ ᱛᱮᱦᱮᱧᱟᱜ ᱱᱚᱣᱟ ᱵᱷᱤᱰᱤᱭᱳ ᱨᱮᱫᱚ ᱤᱱᱠᱟᱹ ᱜᱮ᱾ ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱚᱜ ᱠᱟᱱᱟ᱾ ᱢᱟ ᱛᱚᱵᱮ ᱥᱟᱱᱟᱢ ᱠᱚᱜᱮ ᱤᱧ ᱥᱮᱱ ᱠᱷᱚᱱ ᱢᱩᱪᱟᱹᱫ ᱡᱚᱦᱟᱨ᱾